ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱚᱫᱚᱨ ᱵᱚᱱᱚᱛ ᱨᱮᱱᱟᱜ ᱴᱤᱠᱚᱨᱯᱚᱲᱟ ᱟᱹᱛᱩ ᱨᱮᱱ ᱥᱟᱱᱟᱢ ᱦᱚᱲ ᱢᱤᱫᱴᱮᱱ ᱴᱷᱟᱹᱣᱠᱟᱹ ᱠᱟᱛᱮ ᱠᱚ ᱜᱟᱞᱚᱪ ᱜᱚᱴᱟ ᱠᱮᱫᱼᱟ ᱟᱨ ᱴᱤᱠᱚᱨᱯᱚᱲᱟ ᱚᱞ ᱤᱛᱩᱱ ᱟᱥᱲᱟ ᱧᱩᱛᱩᱢ ᱛᱮ ᱱᱟᱣᱟ ᱟᱥᱲᱟ ᱠᱚ ᱡᱷᱤᱡ ᱢᱟᱨᱥᱟᱞ ᱠᱮᱫᱼᱟ᱾ ᱚᱱᱟ ᱟᱥᱲᱟ ᱨᱮᱱᱟᱜ ᱢᱟᱨᱥᱟᱞ ᱛᱮ ᱥᱟᱱᱟᱢ ᱦᱚᱲ ᱠᱚ ᱛᱟᱨᱟᱥᱚᱜ ᱢᱟ ᱟᱨ ᱜᱮᱭᱟᱱ ᱨᱮᱱᱟᱜ ᱛᱟᱲᱟᱢ ᱰᱟᱦᱟᱨ ᱥᱟᱱᱟᱢ ᱜᱮᱵᱚᱱ ᱯᱟᱸᱡᱟᱭ ᱢᱟ ᱢᱮᱱᱛᱮ ᱟᱹᱛᱩ ᱨᱮᱱ ᱦᱚᱲ ᱠᱚ ᱛᱷᱩᱢ ᱠᱮᱫᱼᱟ᱾ ᱚᱱᱟ ᱟᱥᱲᱟ ᱨᱮᱫᱚ ᱢᱟᱪᱮᱛᱟᱹᱱᱤ ᱞᱮᱠᱟᱛᱮ ᱜᱤᱛᱟᱧᱡᱚᱞᱤ ᱢᱟᱹᱡᱷᱤ ᱛᱤᱠᱤᱱ ᱠᱚ ᱫᱚᱦᱚ ᱠᱮᱫ ᱠᱤᱱᱟ᱾ ᱤᱛᱩᱱ ᱟᱥᱲᱟ ᱥᱟᱹᱠᱷᱤ ᱥᱚᱵᱷᱟᱭ ᱞᱟᱹᱜᱤᱫ ᱢᱟᱨᱟᱝ ᱯᱮᱲᱟ ᱞᱮᱠᱟᱛᱮ ᱦᱚᱱᱚᱛ ᱯᱟᱨᱜᱟᱱᱟ ᱢᱟᱱᱚᱛᱟᱱ ᱥᱚᱢᱨᱟᱭ ᱴᱩᱰᱩ ᱜᱚᱢᱠᱮ ᱛᱤᱠᱤᱱ ᱥᱮᱴᱮᱨ ᱠᱤᱱ ᱛᱟᱦᱮᱸ ᱞᱮᱱᱟ᱾ ᱢᱤᱥᱚᱱ ᱚᱞᱪᱤᱠᱤ 225 ᱥᱩᱫᱷᱟᱹ ᱛᱮ ᱥᱟᱱᱟᱢ ᱦᱚᱲ ᱵᱚ ᱥᱮᱪᱮᱫᱚᱜ ᱤᱫᱤ ᱠᱟᱛᱮ ᱟᱥᱲᱟ ᱠᱚ ᱡᱷᱤᱡ ᱢᱟᱨᱥᱟᱞ ᱠᱮᱫᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚ ᱧᱮᱞ ᱞᱮᱜᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱥᱚᱢᱨᱟᱴ ᱴᱩᱰᱩ, ᱟᱹᱛᱩ ᱵᱚᱨᱫᱟᱯᱟᱲ, ᱟᱹᱛᱩ ᱢᱟᱹᱡᱷᱤ ᱨᱤᱱᱤᱡ ᱦᱚᱯᱚᱱ ᱠᱟᱱᱟᱞᱤᱧ᱾ ᱟᱨ ᱱᱤᱛᱚᱜ ᱫᱚ ᱟᱹᱞᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱤᱞᱟᱹ ᱵᱟ ᱠᱮᱣᱚᱱᱡᱷᱚᱨ ᱡᱤᱞᱟᱹ ᱵᱟ ᱦᱚᱱᱚᱛ ᱯᱟᱨᱜᱟᱱᱟ ᱞᱮᱠᱟᱨᱮ ᱵᱷᱟᱹᱨᱭᱟᱹ ᱞᱤᱧ ᱜᱚᱜ ᱟᱠᱟᱫᱼᱟ᱾ ᱟᱪᱪᱷᱟ, ᱱᱚᱰᱮ ᱛᱮᱦᱮᱧ ᱴᱤᱠᱚᱨᱯᱚᱲᱟ ᱟᱹᱛᱩ ᱨᱮ ᱪᱮᱫ ᱯᱮ ᱛᱮᱭᱟᱨ ᱠᱮᱫᱼᱟ? ᱛᱮᱦᱮᱧ ᱱᱚᱣᱟ ᱴᱤᱠᱚᱨᱯᱟᱲᱟ ᱜᱚᱨᱟᱢ ᱨᱮ ᱢᱤᱫ ᱚᱞᱪᱤᱠᱤ ᱟᱥᱲᱟ ᱡᱷᱤᱡ ᱥᱟᱹᱜᱩᱱ ᱮᱱᱟ᱾ ᱱᱚᱣᱟ ᱫᱚ ᱵᱷᱟᱨᱚᱛ ᱡᱟᱠᱟᱛ ᱱᱤᱛᱚᱜ ᱥᱟᱱᱛᱟᱲ ᱠᱚ ᱟᱹᱰᱤ ᱠᱚ ᱠᱩᱨᱩᱢᱩᱴᱩ ᱟᱠᱟᱫᱼᱟ, ᱚᱱᱟ ᱠᱚ ᱟᱸᱡᱚᱢ ᱛᱮᱜᱮ ᱱᱚᱰᱮ ᱦᱚᱸ ᱟᱹᱰᱤ ᱱᱚᱣᱟ ᱜᱚᱨᱟᱢ ᱨᱤᱱᱤᱡ ᱢᱟᱹᱡᱷᱤ ᱠᱚ, ᱱᱟᱭᱠᱮ ᱠᱚ, ᱢᱟᱹᱯᱟᱹᱡᱷᱤ ᱠᱚ ᱟᱨ ᱪᱮᱛᱮᱫᱤᱭᱟᱹ ᱠᱚ ᱟᱹᱰᱤ ᱠᱚ ᱨᱟᱹᱥᱠᱟᱹᱭᱮᱱ ᱛᱮ ᱛᱮᱦᱮᱧ ᱱᱚᱣᱟ ᱴᱤᱠᱚᱨᱯᱟᱲᱟ ᱜᱚᱨᱟᱢ ᱨᱮ ᱚᱞ ᱤᱛᱩᱱ ᱟᱥᱲᱟ ᱫᱚ ᱵᱮᱨᱮᱫ ᱮᱱᱟ ᱵᱟ ᱡᱷᱤᱡ ᱥᱟᱹᱜᱩᱱ ᱮᱱᱟ᱾ ᱟᱫᱚ ᱫᱮ ᱡᱚᱛᱚ ᱠᱚ ᱱᱚᱣᱟ ᱜᱚᱨᱟᱢ ᱨᱤᱱᱤᱡ ᱢᱟᱹᱡᱷᱤ ᱠᱚ, ᱢᱟᱹᱯᱟᱹᱡᱷᱤ ᱠᱚ ᱟᱨ ᱪᱮᱛᱮᱫᱤᱭᱟᱹ ᱠᱚᱧ ᱱᱮᱦᱚᱨᱮᱫ ᱠᱚᱣᱟ, ᱱᱚᱣᱟ ᱟᱥᱲᱟ ᱡᱷᱤᱡ ᱥᱟᱹᱜᱩᱱ ᱥᱟᱶ ᱥᱟᱶᱛᱮ ᱱᱚᱣᱟ ᱟᱜᱟᱢ ᱫᱤᱱ ᱨᱮ ᱱᱟᱭᱛᱮ ᱱᱟᱯᱟᱭ ᱛᱮ ᱜᱮᱞᱮ ᱠᱚ ᱵᱤᱞᱤ ᱠᱚᱜ ᱢᱟ ᱟᱨ ᱟᱵᱚᱣᱟᱜ ᱵᱷᱟᱥᱟ, ᱟᱵᱚᱣᱟᱜ ᱨᱚᱲ ᱱᱚᱣᱟ ᱵᱷᱟᱨᱚᱛ ᱨᱮ, ᱱᱚᱣᱟ ᱡᱮᱜᱮᱛ ᱨᱮ ᱡᱮᱜᱮᱛ ᱡᱮᱜᱮᱛ ᱵᱚᱱ ᱧᱮᱞ ᱦᱚᱪᱚᱭ ᱢᱟ ᱢᱮᱱᱛᱮ ᱟᱹᱞᱤᱧ ᱡᱚᱛᱚ ᱠᱚᱴᱷᱮᱱ ᱞᱤᱧ ᱱᱮᱦᱚᱨᱤᱧ ᱮᱢ ᱠᱮᱜᱼᱟ, ᱵᱟᱹᱧ ᱱᱮᱦᱚᱨᱮᱫ ᱠᱚᱣᱟ᱾ ᱟᱵᱚᱣᱟᱜ ᱥᱟᱶᱦᱮᱫ ᱡᱩᱫᱤ ᱵᱚᱱ ᱦᱟᱨᱟ ᱵᱩᱨᱩᱭᱟ, ᱮᱱᱠᱷᱟᱱ ᱱᱚᱣᱟ ᱫᱷᱟᱹᱨᱛᱤ ᱨᱮ ᱟᱹᱰᱤ ᱱᱟᱯᱟᱭ ᱛᱮ ᱵᱟ ᱟᱹᱰᱤ ᱥᱚᱨᱮᱥ ᱛᱮ ᱟᱵᱚᱣᱟᱜ ᱵᱷᱟᱥᱟ, ᱟᱵᱚᱣᱟᱜ ᱨᱚᱲ ᱟᱲᱟᱝ ᱯᱟᱨᱥᱟᱞᱚᱜᱼᱟ᱾ ᱥᱟᱱᱟᱢ ᱠᱚᱜᱮ ᱡᱚᱦᱟᱨ᱾ ᱧᱩᱛᱩᱢ ᱛᱤᱧ ᱫᱚ ᱜᱤᱛᱟᱧᱡᱚᱞᱤ ᱢᱩᱨᱢᱩ, ᱟᱹᱛᱩ ᱴᱤᱠᱚᱨᱯᱟᱲᱟ᱾ ᱮᱰᱩᱠᱮᱥᱚᱱᱟᱞ ᱡᱮᱱᱟᱨᱮᱞ ᱛᱮᱫᱚ 10th pass, Santali ᱛᱮᱫᱚ ᱯᱤᱡᱤ᱾ ᱛᱚ ᱟᱹᱞᱤᱧ ᱱᱚᱣᱟ ᱴᱤᱠᱚᱨᱯᱟᱲᱟ ᱚᱞ ᱤᱛᱩᱱ ᱟᱥᱲᱟ ᱯᱟᱥᱴᱟ ᱠᱷᱚᱱ ᱤᱧ ᱢᱟᱪᱮᱛᱤᱭᱟᱹ ᱞᱮᱠᱟᱛᱮ ᱠᱚ ᱵᱷᱟᱹᱨᱭᱟᱹ ᱠᱚ ᱜᱚᱜ ᱟᱠᱟᱫᱤᱧᱟ᱾ ᱛᱚ ᱟᱹᱞᱤᱧ ᱟᱹᱰᱤ ᱦᱟᱨᱚᱥ ᱢᱚᱱᱮᱛᱮ ᱜᱚᱨᱚᱡᱽ ᱟᱛᱮᱫ ᱞᱤᱧ ᱪᱮᱛᱮᱫᱤᱭᱟᱹ ᱠᱚᱞᱤᱧ ᱪᱮᱢᱮᱫ ᱠᱚ ᱞᱟᱹᱜᱤᱫ ᱞᱤᱧ ᱵᱷᱟᱹᱵᱤ ᱟᱠᱟᱫᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱤᱧ ᱫᱚ ᱴᱤᱠᱚᱨᱯᱟᱲᱟ ᱢᱟᱹᱡᱷᱤ ᱵᱟᱵᱟ, ᱟᱹᱞᱤᱧ ᱫᱚ ᱡᱟᱯᱟᱱ ᱥᱚᱨᱮᱱ᱾ ᱟᱫᱚ ᱡᱟᱦᱳ, ᱩᱱᱟᱹᱜ ᱫᱤᱱ ᱯᱚᱨᱮ ᱛᱮᱦᱮᱧ ᱱᱚᱣᱟ ᱥᱠᱩᱞ ᱨᱮ ᱱᱚᱣᱟ ᱟᱵᱚ ᱥᱟᱱᱛᱟᱲᱤ ᱵᱷᱟᱥᱟᱛᱮ ᱚᱞ ᱪᱤᱠᱤ ᱵᱚ ᱪᱮᱫᱚᱜ ᱢᱟ ᱢᱮᱱᱛᱮ ᱡᱟᱦᱳ ᱴᱩᱰᱩ ᱜᱚᱢᱠᱮ ᱛᱟᱹᱠᱤᱱ ᱠᱤᱱ ᱵᱮᱱᱟᱣ ᱫᱟᱲᱮ ᱟᱠᱟᱫᱟ, ᱤᱱᱟᱹ ᱛᱮᱜᱮ ᱟᱹᱞᱤᱧ ᱵᱚᱦᱩᱛ ᱠᱷᱩᱥᱤ ᱨᱮᱭᱟᱜ ᱠᱟᱛᱷᱟ᱾ ᱟᱨ ᱡᱮᱢᱚᱱ ᱡᱮᱛᱮ ᱦᱚᱲᱜᱮ ᱱᱚᱣᱟ ᱫᱚ ᱠᱩᱨᱩᱢᱩᱴᱩ ᱢᱟ ᱢᱮᱱᱛᱮᱞᱤᱧ ᱢᱮᱱ ᱦᱚᱪᱚᱭᱮᱫᱼᱟ᱾ ᱡᱮᱛᱮ ᱦᱚᱲ ᱵᱚ ᱪᱮᱫᱚᱜ᱾ ᱡᱮᱛᱮ ᱦᱚᱲ ᱵᱚ ᱪᱮᱫᱚᱜ ᱢᱟ ᱢᱮᱱᱛᱮᱞᱤᱧ ᱢᱮᱱ ᱦᱚᱪᱚᱭᱮᱫᱼᱟ᱾ ᱟᱹᱰᱤ ᱟᱹᱰᱤ ᱥᱟᱨᱦᱟᱣ᱾ ᱟᱹᱰᱤ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾